কেননা আমাদের লড়াই ভেতরে বাইরে দু জায়গাতে। কারণ শত্রুর কোনো জাত নেই, শত্রুর কোনো পরিচয় নেই, ওদের একটাই পরিচয়, ওরা জাত শত্রু। ᱦᱩᱰᱤᱧ ᱠᱚᱫᱚ ᱤᱧᱟᱹᱜ ᱫᱩᱞᱟᱹᱲ᱾ Welcome back to Santhali Thought. ᱛᱮᱦᱮᱧ ᱛᱮᱥᱟᱨ ᱢᱟᱦᱟ ᱨᱮᱱᱟᱜ ᱜᱟᱞᱚᱪ ᱱᱚᱰᱮ ᱠᱷᱚᱱ ᱤᱧ ᱟᱬᱛᱤᱭᱮᱫ ᱛᱟᱵᱚᱱᱟ᱾ ᱟᱫᱚ ᱜᱟᱞᱢᱟᱨᱟᱣ ᱛᱮᱱᱟᱜ ᱢᱟ ᱟᱹᱰᱤ ᱜᱚᱴᱟᱝ ᱜᱮ ᱢᱮᱱᱟᱜ ᱛᱟᱵᱚᱱᱟ, ᱢᱮᱱᱠᱷᱟᱱ ᱛᱮᱦᱮᱧ ᱟᱵᱚ ᱱᱚᱰᱮ ᱵᱚᱱ ᱦᱮᱡ ᱟᱠᱟᱱᱟ ᱞᱟᱹᱲᱦᱟᱹᱭ ᱞᱟᱹᱜᱤᱫ ᱛᱮ᱾ ᱥᱟᱹᱨᱤ ᱫᱷᱚᱨᱚᱢ ᱨᱮᱱᱟᱜ ᱠᱳᱰ ᱟᱵᱚ ᱧᱟᱢ ᱦᱩᱭᱩᱜ ᱛᱟᱵᱚᱱᱟ᱾ ᱟᱫᱚ ᱚᱱᱟ ᱢᱟᱲᱟᱝ ᱨᱮ ᱱᱚᱰᱮ ᱟᱵᱚ ᱡᱷᱚᱛᱚ ᱩᱭᱦᱟᱹᱨ ᱦᱩᱭᱩᱜ ᱛᱟᱵᱚᱱᱟ, ᱱᱚᱰᱮ ᱡᱟᱦᱟᱸᱭ ᱵᱚᱱ ᱦᱮᱡ ᱟᱠᱟᱱᱟ ᱡᱷᱚᱛᱚ ᱜᱮ ᱡᱟᱦᱟᱸᱭ ᱥᱟᱹᱨᱤ ᱫᱷᱚᱨᱚᱢ ᱨᱮ ᱯᱟᱹᱛᱭᱟᱹᱣ ᱢᱮᱱᱟᱜ ᱛᱟᱵᱚᱱᱟ᱾ ᱛᱤᱱᱟᱹᱜ ᱜᱟᱱ ᱱᱚᱰᱮ ᱵᱚᱱ ᱦᱮᱡ ᱟᱠᱟᱱᱟ, ᱤᱧ ᱵᱟᱲᱟᱭᱟ ᱡᱷᱚᱛᱚ ᱜᱮ ᱱᱤᱢ ᱫᱟᱜ ᱢᱟᱹᱰᱤ ᱩᱱᱠᱩᱣᱟᱜ ᱦᱩᱭ ᱟᱠᱟᱱᱟ, ᱢᱚᱬᱮ ᱢᱟᱦᱟ ᱦᱩᱭ ᱟᱠᱟᱱᱟ, ᱪᱷᱟᱹᱴᱭᱟᱹᱨ ᱦᱚᱸ ᱦᱩᱭ ᱟᱠᱟᱱᱟ᱾ ᱡᱷᱚᱛᱚ ᱦᱚᱲ ᱜᱮ ᱜᱚᱲᱚᱢ ᱦᱟᱲᱟᱢ ᱵᱟᱝᱠᱷᱟᱱ ᱜᱚᱲᱚᱢ ᱵᱩᱲᱦᱤᱭᱟᱜ ᱧᱩᱛᱩᱢ ᱠᱚ ᱮᱢ ᱟᱠᱟᱫ ᱠᱚᱣᱟ ᱵᱚᱸᱜᱟ ᱧᱩᱛᱩᱢ ᱞᱮᱠᱟᱛᱮ᱾ ᱚᱱᱟᱜᱮ ᱥᱟᱹᱨᱤ ᱫᱷᱚᱨᱚᱢ᱾ ᱟᱫᱚ ᱡᱟᱦᱟᱸᱭ ᱥᱟᱹᱨᱤ ᱫᱷᱚᱨᱚᱢ ᱨᱮ ᱯᱟᱹᱛᱭᱟᱹᱣ ᱵᱟᱹᱱᱩᱜ ᱛᱟᱠᱚᱣᱟ ᱥᱮ ᱟᱨᱦᱚᱸ ᱮᱴᱟᱜ ᱥᱮᱫ ᱦᱚᱲ ᱠᱚ ᱰᱟᱨᱦᱟᱣᱮᱫ ᱠᱚᱣᱟ, ᱟᱥᱚᱜ ᱟᱹᱧ ᱱᱚᱜᱼᱚ ᱱᱚᱝᱠᱟᱱ ᱦᱚᱲ ᱫᱚ ᱟᱵᱚ ᱴᱷᱮᱱ ᱱᱚᱰᱮ ᱫᱚ ᱵᱟᱹᱱᱩᱜ ᱠᱚᱣᱟ᱾ ᱠᱟᱨᱚᱱ ᱟᱵᱚ ᱵᱷᱟᱜᱮ ᱴᱷᱤᱠ ᱵᱚᱱ ᱵᱟᱲᱟᱭᱟ, ᱵᱮᱥ ᱠᱤᱪᱷᱩ ᱦᱚᱲ ᱟᱵᱚ ᱫᱚ ᱥᱚᱨᱠᱟᱨ ᱥᱟᱶ ᱵᱚᱱ ᱞᱟᱹᱲᱦᱟᱹᱭᱮᱫᱟ ᱥᱟᱹᱨᱤ ᱫᱷᱚᱨᱚᱢ ᱨᱮᱱᱟᱜ ᱢᱤᱫᱴᱟᱝ ᱠᱳᱰ ᱧᱟᱢ ᱞᱟᱹᱜᱤᱫ, ᱟᱨ ᱠᱤᱪᱷᱩ ᱦᱚᱲ ᱫᱚᱠᱚ ᱪᱮᱥᱴᱟᱭᱮᱫᱟ ᱥᱟᱱᱛᱟᱲ ᱠᱚ ᱵᱤᱧ ᱛᱤᱨᱤᱡ ᱠᱚ ᱞᱟᱹᱜᱤᱫ, ᱦᱟᱱᱛᱮ ᱱᱟᱛᱮ ᱵᱷᱤᱲᱠᱟᱹᱣ ᱠᱚ ᱞᱟᱹᱜᱤᱫ ᱛᱮ᱾ ᱟᱵᱚᱨᱮᱱ ᱡᱟᱦᱟᱸᱭ ᱦᱚᱲ ᱛᱤᱥ ᱦᱚᱸ ᱫᱷᱚᱨᱚᱢ ᱞᱟᱹᱲᱦᱟᱹᱭ ᱠᱚᱨᱮ ᱵᱟᱠᱚ ᱦᱮᱡ ᱟᱠᱟᱱᱟ, ᱚᱱᱠᱟᱱ ᱦᱚᱲ ᱦᱚᱸ ᱱᱤᱛᱚᱜ ᱫᱷᱚᱨᱚᱢ ᱟᱛᱮ ᱥᱟᱱᱛᱟᱲ ᱠᱚ ᱵᱷᱤᱲᱠᱟᱹᱣᱮᱫ ᱠᱚ ᱛᱟᱵᱚᱱᱟ᱾ ᱱᱚᱣᱟ ᱟᱵᱚ ᱵᱚᱱ ᱧᱮᱞ ᱮᱫᱟ᱾ ᱡᱟᱦᱟᱸ ᱥᱮᱫᱟᱭ ᱠᱷᱚᱱ ᱦᱟᱯᱲᱟᱢ ᱠᱚ ᱠᱚ ᱛᱚᱞ ᱦᱚᱴᱚ ᱠᱟᱫ ᱵᱚᱱᱟ, ᱟᱵᱚᱣᱟᱜ ᱥᱟᱶᱛᱟ ᱟᱹᱨᱤᱪᱟᱹᱞᱤ, ᱦᱚᱸ ᱚᱱᱟ ᱨᱟᱹᱯᱩᱫ ᱨᱮᱱᱟᱜ ᱢᱤᱫ ᱫᱚᱞ ᱦᱚᱲ ᱠᱚ ᱪᱷᱩᱴᱟᱹᱣ ᱠᱟᱱᱟ ᱵᱟᱦᱨᱮ ᱦᱚᱲᱟᱜ ᱩᱥᱠᱟᱹᱱᱤ ᱛᱮ᱾ ᱱᱟᱱᱟ ᱨᱚᱠᱚᱢ ᱠᱟᱛᱷᱟ ᱱᱚᱰᱮ ᱠᱚ ᱞᱟᱹᱭᱮᱫ ᱛᱟᱵᱚᱱᱟ, ᱟᱹᱰᱤ ᱯᱩᱥᱴᱟᱹᱣ ᱥᱟᱺᱦᱤᱡ ᱜᱮᱯᱮ ᱟᱸᱡᱚᱢ ᱟᱠᱟᱫᱟ᱾ ᱢᱤᱫᱴᱟᱝ ᱦᱚᱲᱮ ᱮᱦᱚᱵ ᱟᱠᱟᱫ ᱛᱟᱵᱚᱱᱟ ᱱᱟᱣᱟ ᱦᱩᱫᱤᱥ᱾ ᱪᱮᱫ ᱨᱮᱱᱟᱜ ᱱᱟᱣᱟ ᱦᱩᱫᱤᱥ? ᱢᱟᱨᱮ ᱦᱩᱫᱤᱥᱮ ᱵᱟᱫᱟ᱾ ᱟᱨᱮ, ᱟᱢ ᱵᱟᱢ ᱠᱩᱥᱤᱭᱟᱜ ᱠᱷᱟᱱ ᱟᱢ ᱵᱟᱫᱚᱜ ᱢᱮᱥᱮ᱾ ᱢᱤᱫᱴᱟᱝ ᱜᱤᱫᱽᱨᱟᱹᱭ ᱡᱟᱱᱟᱢ ᱞᱮᱠᱷᱟᱱ ᱢᱚᱬᱮ ᱢᱟᱦᱟ ᱪᱷᱟᱹᱴᱭᱟᱹᱨ ᱦᱩᱭᱩᱜᱼᱟ᱾ ᱛᱚ ᱱᱚᱣᱟ ᱡᱩᱫᱤ ᱢᱟᱨᱮ ᱦᱩᱫᱤᱥ ᱮᱢ ᱞᱮᱠᱷᱟᱱ ᱱᱟᱣᱟ ᱦᱩᱫᱤᱥ ᱨᱮ ᱪᱮᱫ ᱦᱩᱭᱩᱜᱼᱟ? ᱡᱟᱦᱟᱸᱭ ᱠᱚ ᱦᱚᱸᱜᱼᱚ ᱱᱚᱝᱠᱟᱱᱟᱜ ᱵᱷᱤᱰᱤᱭᱳ ᱛᱮ ᱯᱮ ᱵᱤᱵᱷᱨᱟᱱᱛᱚᱜ ᱠᱟᱱᱟ, ᱩᱱᱠᱩ ᱦᱚᱲ ᱯᱩᱥᱴᱟᱹᱣ ᱥᱟᱺᱦᱤᱡ ᱤᱧ ᱞᱟᱹᱭ ᱟᱯᱮ ᱠᱟᱱ ᱛᱟᱵᱚᱱᱟ, ᱦᱚᱸᱜᱼᱚ ᱱᱚᱣᱟ ᱠᱚᱫᱚ ᱟᱹᱰᱤ ᱵᱟᱹᱲᱤᱡ ᱠᱟᱛᱷᱟ ᱠᱟᱱᱟ, ᱥᱟᱶᱛᱟ ᱨᱟᱹᱯᱩᱫ ᱨᱮᱱᱟᱜ ᱠᱟᱛᱷᱟ᱾ ᱱᱩᱠᱩ ᱫᱚ ᱥᱟᱶᱛᱟ ᱨᱮᱱ ᱫᱩᱥᱢᱩᱱ ᱠᱟᱱᱟ ᱠᱚ᱾ ᱟᱢ ᱵᱤᱦᱟᱹ ᱵᱟᱯᱞᱟ ᱨᱮ ᱟᱲᱮ ᱩᱲᱮ ᱧᱮᱞ, ᱥᱟᱨ ᱥᱟᱹᱜᱩᱱ, ᱴᱟᱠᱟ ᱪᱟᱞ, ᱜᱤᱨᱟᱹ ᱛᱚᱞ, ᱫᱩᱣᱟᱹᱨ ᱵᱟᱯᱞᱟ ᱨᱮᱱᱟᱜ ᱱᱩᱱᱟᱹᱜ ᱜᱟᱱ ᱱᱤᱭᱚᱢ ᱢᱮᱱᱟᱜ ᱛᱟᱵᱚᱱᱟ, ᱵᱟᱦᱟ ᱥᱟᱶᱦᱟ ᱢᱮᱱᱟᱜ ᱛᱟᱵᱚᱱᱟ, ᱱᱚᱣᱟ ᱠᱚ ᱡᱩᱫᱤ ᱡᱷᱚᱛᱚ ᱡᱩᱫᱤ ᱱᱚᱣᱟ ᱠᱚᱫᱚ ᱢᱟᱨᱮ ᱦᱩᱫᱤᱥ ᱦᱩᱭᱩᱜᱼᱟ, ᱛᱟᱦᱚᱞᱮ ᱱᱟᱣᱟ ᱦᱩᱫᱤᱥ ᱫᱚ ᱪᱮᱫ ᱮᱢ ᱞᱟᱹᱞᱟᱹᱭ ᱠᱟᱱᱟ ᱵᱚᱭᱦᱟ? ᱱᱚᱣᱟ ᱨᱮᱱᱟᱜ ᱡᱚᱵᱟᱵ ᱠᱤᱱᱛᱩ ᱩᱱᱠᱩ ᱮᱢ ᱦᱩᱭᱩᱜ ᱛᱟᱠᱚᱣᱟ᱾ ᱟᱨ ᱚᱱᱠᱟᱱ ᱵᱟᱹᱲᱤᱡ ᱦᱚᱲᱟᱜ ᱚᱨᱥᱚᱝ ᱡᱟᱦᱟᱸᱭ ᱪᱮᱛᱟᱱ ᱨᱮ ᱦᱮᱡ ᱟᱠᱟᱱᱟ, ᱵᱟᱹᱲᱤᱡ ᱦᱚᱲᱟᱜ ᱠᱟᱛᱷᱟ ᱛᱮ ᱡᱟᱦᱟᱸᱭ ᱠᱚ ᱛᱟᱲᱟᱢᱮᱫᱼᱟ, ᱦᱚᱸᱜᱼᱚ ᱱᱚᱝᱠᱟᱱ ᱦᱚᱲ ᱠᱚᱦᱚᱸ ᱱᱚᱰᱮ ᱦᱩᱸᱥᱤᱭᱟᱹᱨᱤ ᱮᱢᱟ ᱠᱚ ᱦᱩᱭᱩᱜ ᱠᱟᱱᱟ, ᱵᱚᱭᱦᱟ, ᱟᱯᱮᱭᱟᱜ ᱢᱮᱫ ᱞᱩᱛᱩᱨ ᱛᱮ ᱧᱮᱞ ᱡᱚᱝ ᱯᱮ᱾ ᱡᱟᱦᱟᱸᱭ ᱦᱚᱲ ᱱᱚᱝᱠᱟᱭ ᱰᱟᱨᱦᱟᱣᱮᱫ ᱯᱮ ᱛᱟᱵᱚᱱᱟ, ᱩᱱᱤ ᱫᱚ ᱥᱟᱶᱛᱟ ᱨᱮᱱᱟᱜ ᱵᱩᱜᱤ ᱫᱚ ᱛᱤᱥ ᱦᱚᱸ ᱵᱟᱭ ᱠᱷᱚᱡ ᱟᱠᱟᱫᱟ᱾ ᱩᱱᱤ ᱫᱚ ᱟᱭᱟᱜ ᱫᱤᱥᱚᱢ ᱨᱮ ᱵᱟᱭ ᱴᱤᱠᱟᱹᱣ ᱫᱟᱲᱮ ᱠᱟᱣᱫᱟ᱾ ᱟᱵᱚ ᱱᱚᱣᱟ ᱯᱚᱥᱪᱤᱢ ᱵᱟᱝᱞᱟ ᱨᱮ ᱦᱮᱡ ᱠᱟᱛᱮ ᱦᱚᱲᱮ ᱵᱷᱤᱲᱠᱟᱹᱣ ᱵᱟᱲᱟᱭᱮᱫ ᱠᱚᱣᱟ, ᱠᱟᱹᱣᱰᱤ ᱠᱚ ᱪᱮᱫ ᱠᱚ ᱮᱢ ᱵᱟᱲᱟ ᱠᱟᱛᱮ ᱦᱚᱲ ᱮᱴᱟᱜ ᱥᱮᱫ ᱮ ᱰᱟᱨᱦᱟᱣᱮᱫ ᱠᱚᱣᱟ᱾ ᱱᱚᱣᱟ ᱦᱚᱸ ᱟᱵᱚᱣᱟᱜ ᱞᱟᱹᱲᱦᱟᱹᱭ ᱠᱟᱱᱟ᱾ ᱟᱵᱚ ᱥᱚᱨᱠᱟᱨ ᱴᱷᱮᱱ ᱵᱚᱱ ᱞᱟᱹᱲᱦᱟᱹᱭᱮᱫᱟ ᱥᱟᱹᱨᱤ ᱫᱷᱚᱨᱚᱢ ᱨᱮᱱᱟᱜ ᱠᱳᱰ ᱞᱟᱹᱜᱤᱫ, ᱠᱤᱱᱛᱩ ᱵᱷᱤᱛᱨᱤ ᱨᱮ ᱠᱤᱪᱷᱩ ᱱᱚᱝᱠᱟᱱ ᱦᱩᱛᱤ ᱢᱮᱱᱟᱜ ᱠᱚᱣᱟ, ᱩᱱᱠᱩ ᱦᱚᱸ ᱠᱤᱱᱛᱩ ᱞᱤᱸᱵᱚᱫ ᱜᱚᱡ ᱠᱚ ᱦᱩᱭᱩᱜᱼᱟ᱾ ᱠᱟᱨᱚᱱ ᱚᱲᱢᱚᱡ ᱡᱩᱫᱤ ᱟᱢᱟᱜ ᱯᱟᱨᱠᱚᱢ ᱨᱮ ᱛᱟᱦᱮᱱᱟᱭ, ᱟᱢ ᱫᱚ ᱚᱦᱚᱢ ᱡᱟᱹᱯᱤᱫ ᱠᱮᱭᱟ ᱵᱷᱟᱜᱮ ᱞᱮᱠᱟ᱾ ᱞᱚᱞᱚ ᱫᱟᱜ ᱵᱚᱱ ᱫᱩᱞᱟᱜᱼᱟ, ᱥᱤᱛᱩᱝ ᱨᱮᱵᱚᱱ ᱛᱟᱥᱮ ᱠᱟᱜᱼᱟ, ᱚᱲᱢᱚᱡ ᱫᱚ ᱨᱤᱠᱫᱟᱹᱣ ᱠᱟᱛᱮ ᱵᱚᱱ ᱜᱚᱡ ᱠᱚᱣᱟ᱾ ᱛᱚ ᱦᱚᱸᱜᱼᱚ ᱱᱚᱝᱠᱟᱱ ᱚᱲᱢᱚᱡ ᱠᱤᱪᱷᱩ ᱠᱚ ᱡᱟᱱᱟᱢᱚᱜ ᱠᱟᱱ ᱛᱟᱵᱚᱱᱟ, ᱚᱱᱟ ᱯᱮ ᱞᱚᱠᱠᱷᱚᱭ ᱛᱟᱵᱚᱱᱟ᱾ ᱡᱟᱦᱟᱸ ᱨᱮ ᱥᱟᱹᱨᱤ ᱫᱷᱚᱨᱚᱢ ᱨᱮᱱᱟᱜ ᱚᱨᱮ ᱚᱨᱯᱟᱛ ᱥᱟᱱᱟᱢᱟᱜ ᱢᱮᱱᱟᱜᱼᱟ, ᱡᱟᱱᱟᱢ ᱠᱷᱚᱱ ᱮᱦᱚᱵ ᱠᱟᱛᱮ ᱜᱚᱡ ᱜᱩᱨ ᱦᱟᱹᱵᱤᱡ ᱥᱟᱱᱟᱢ ᱞᱮᱠᱟᱱᱟᱜ, ᱚᱱᱟ ᱡᱟᱦᱟᱸᱭ ᱢᱟᱨᱮ ᱦᱩᱫᱤᱥ ᱞᱟᱹᱭ ᱠᱟᱛᱮ ᱥᱟᱦᱟ ᱨᱮᱱᱟᱜ ᱮ ᱪᱮᱥᱴᱟᱭᱟ, ᱩᱱᱤ ᱫᱚ ᱥᱟᱶᱛᱟ ᱵᱟᱹᱲᱤᱡ ᱪᱷᱟᱲᱟ ᱪᱮᱫ ᱮ ᱠᱟᱹᱢᱤ ᱞᱟᱹᱜᱤᱫᱚᱜ ᱠᱟᱱᱟ? ᱟᱵᱚ ᱫᱚ ᱥᱟᱶᱛᱟ ᱥᱚᱢᱟᱡᱽ ᱡᱩᱫᱤ ᱡᱟᱦᱟᱱᱟᱜ ᱢᱩᱦᱤᱢ ᱨᱮᱵᱚᱱ ᱯᱟᱲᱟᱜᱼᱟ, ᱟᱵᱚ ᱨᱩᱢ ᱰᱟᱠᱟᱣ ᱠᱟᱛᱮ ᱵᱚ ᱵᱚᱸᱜᱟ ᱵᱩᱨᱩᱣᱟᱜ ᱟᱫᱮᱥ ᱵᱚᱱ ᱠᱷᱚᱡᱟ, ᱜᱚᱸᱥᱟᱭ ᱪᱮᱫ ᱨᱮ ᱪᱤᱠᱟᱹᱭᱮᱱᱟ, ᱩᱱᱠᱩ ᱨᱩᱢ ᱠᱟᱛᱮ ᱠᱚ ᱞᱟᱹᱭ ᱟᱵᱚᱱᱟ᱾ ᱛᱚ ᱩᱱᱠᱩ ᱢᱤᱫ ᱦᱚᱲᱮ ᱞᱟᱹᱭᱫᱟ, ᱨᱩᱢ ᱠᱚ ᱵᱟᱝ ᱜᱟᱱᱚᱜᱼᱟ᱾ Who are you? ᱟᱢ ᱫᱚ ᱚᱠᱚᱭ ᱠᱟᱱᱟᱢ ᱱᱚᱣᱟ ᱞᱟᱹᱞᱟᱹᱭ ᱨᱤᱱᱤᱡ ᱫᱚ? ᱟᱢ ᱠᱤ ᱜᱚᱲᱚᱢ ᱦᱟᱲᱟᱢᱟᱜ ᱧᱩᱛᱩᱢ ᱵᱟᱠᱚ ᱮᱢ ᱠᱟᱣᱟᱫ ᱢᱮᱭᱟ? ᱟᱨ ᱦᱚᱸᱜᱼᱚ ᱱᱚᱝᱠᱟᱱ ᱦᱚᱲᱟᱜ ᱟᱹᱭᱩᱨ ᱛᱮ ᱡᱟᱦᱟᱸᱭ ᱠᱚ ᱛᱟᱲᱟᱢ ᱮᱫᱟ, ᱦᱚᱸᱜᱼᱚ ᱱᱩᱠᱩ ᱦᱚᱲ ᱫᱚ ᱟᱵᱚ ᱥᱟᱵᱫᱷᱟᱱ ᱠᱚ ᱫᱚᱨᱠᱟᱨᱚᱜ ᱠᱟᱱᱟ᱾ ᱡᱮ ᱱᱩᱠᱩ ᱫᱚ ᱥᱟᱶᱛᱟ ᱨᱮᱱᱟᱜ ᱛᱤᱥ ᱦᱚᱸ ᱵᱟᱠᱚ ᱵᱟᱹᱲᱤᱡ ᱟᱠᱟᱫᱟ, ᱦᱚᱲ ᱮᱲᱮ ᱠᱟᱛᱷᱟ ᱞᱟᱹᱭ ᱠᱟᱛᱮ ᱵᱷᱟᱶᱛᱟ ᱠᱚ ᱮᱢᱟ ᱠᱚ ᱠᱟᱱᱟ᱾ ᱱᱚᱜᱼᱚ ᱱᱚᱝᱠᱟᱱ ᱦᱤᱨᱠᱟᱹ ᱦᱚᱲᱟᱜ ᱧᱩᱛᱩᱢ ᱫᱚ ᱟᱵᱚ ᱫᱚ ᱢᱚᱪᱟᱛᱮ ᱵᱟᱵᱚᱱ ᱟᱹᱜᱩᱭᱟ᱾ ᱛᱚ ᱦᱚᱸᱜᱼᱚ ᱱᱚᱝᱠᱟᱱ ᱦᱚᱲᱟᱜ ᱠᱟᱛᱷᱟ ᱛᱮ ᱢᱤᱫ ᱦᱚᱲ ᱠᱚ, ᱵᱟᱨ ᱦᱚᱲ, ᱯᱮ ᱦᱚᱲ ᱠᱚ ᱵᱷᱤᱲᱠᱟᱹᱣᱮᱫ ᱠᱚᱣᱟ᱾ ᱢᱤᱫᱴᱟᱝ ᱠᱟᱛᱷᱟ ᱢᱮᱱᱟᱜᱼᱟ, ᱟᱢ ᱫᱚ ᱢᱤᱫᱴᱟᱝ ᱦᱚᱲ ᱡᱟᱭᱡᱩᱜᱽ ᱞᱟᱹᱜᱤᱫ ᱮᱢ ᱮᱲᱮ ᱫᱟᱲᱮᱭᱟᱭᱟ, ᱠᱤᱪᱷᱩ ᱦᱚᱲ ᱫᱚ ᱠᱤᱪᱷᱩ ᱫᱤᱱ ᱞᱟᱹᱜᱤᱫ ᱮᱢ ᱮᱲᱮ ᱫᱟᱲᱮᱭᱟᱠᱚᱣᱟ, ᱢᱮᱱᱠᱷᱟᱱ ᱫᱷᱟᱹᱨᱛᱤ ᱨᱮᱱ ᱥᱟᱱᱟᱢ ᱢᱟᱹᱱᱢᱤ ᱪᱤᱨᱚᱠᱟᱞ ᱞᱟᱹᱜᱤᱫ ᱫᱚ ᱚᱦᱚᱢ ᱮᱲᱮ ᱠᱮᱠᱚᱣᱟ᱾ ᱥᱟᱹᱨᱤᱭᱟᱜ ᱫᱚ ᱯᱷᱚᱴᱮᱞ ᱨᱟᱠᱟᱵ ᱜᱮᱭᱟ᱾ ᱚᱱᱟᱛᱮ ᱟᱵᱚ ᱥᱟᱹᱨᱤ ᱫᱷᱚᱨᱚᱢ ᱛᱮᱦᱮᱧ ᱱᱚᱝᱠᱟᱱ ᱡᱟᱭᱜᱟ ᱨᱮ ᱡᱤᱛᱠᱟᱹᱨ ᱨᱮᱵᱚᱱ ᱦᱮᱡ ᱟᱠᱟᱱᱟ᱾ ᱵᱷᱟᱨᱚᱛ ᱫᱤᱥᱚᱢ ᱨᱮ ᱮᱠᱢᱟᱛᱨᱚ ᱟᱹᱫᱤᱵᱟᱹᱥᱤᱭᱟᱜ ᱫᱷᱚᱨᱚᱢ ᱥᱟᱹᱨᱤ ᱫᱷᱚᱨᱚᱢ ᱛᱮᱦᱮᱧ ᱵᱤᱫᱷᱟᱱ ᱥᱚᱵᱷᱟ ᱞᱮᱠᱟᱱ ᱡᱟᱭᱜᱟ ᱠᱷᱚᱱ ᱯᱟᱥ ᱟᱠᱟᱱᱟ᱾ This is your first in the history that any tribal language have been approved and tribal religion have been approved as one of the important religion of a country, that is Sari Dharam. On 17th February 2023, Assembly of West Bengal unanimously passed the bill in favor of Sari Dhorom, that is motion under Parliamentary Rule 185. ᱛᱚ ᱦᱚᱸᱜᱼᱚ ᱱᱚᱣᱟ ᱠᱚ ᱧᱮᱞᱛᱮ ᱩᱱᱠᱩ ᱦᱚᱲ ᱠᱚ ᱡᱚᱞᱟᱜ ᱠᱟᱱ ᱛᱟᱵᱚᱱᱟ᱾ ᱤᱧ ᱛᱚᱧ ᱞᱟᱹᱭᱟ, ᱱᱚᱣᱟ ᱟᱹᱰᱤ ᱥᱟᱹᱨᱤ ᱰᱟᱦᱟᱨ ᱛᱮ ᱟᱵᱚ ᱦᱚᱲ ᱵᱚᱱ ᱰᱟᱨᱦᱟᱣᱮᱫ ᱠᱚᱣᱟ᱾ এই ইন্টারন্যাশনাল সম্মেলনে সাঁওতাল জাতির ধর্মীয় পরিচয়, জাতিসত্তার পরিচয় তুলে ধরার জন্য যে ধর্মীয় আন্দোলন আমরা শুরু করেছি, সেটা আমরা অনেকটা জয়ের পথে এগিয়ে চলেছি। ভারতবর্ষের সবথেকে আদিকালের মানব হচ্ছে সাঁওতাল, মুন্ডা, হো, খাড়িয়া, এরা সব। বিজ্ঞান বলছে, ভারতবর্ষে মনুষ্য জাতির যে অস্তিত্ব পাওয়া গেছে, যে ফসিল আমরা পেয়েছি 60,000 বছর পূর্বে, সেই ফসিলের ডিএনএ টেস্টের রেজাল্ট এবং বর্তমান যুগের অস্ট্রিক ভাষাগোষ্ঠীর ডিএনএ টেস্টের রেজাল্ট 99%-এর বেশি মিলে যাচ্ছে। সেই কারণে বিজ্ঞানীরা এই উপসংহারে এসেছেন যে ভারতবর্ষের প্রাচীনতম জনগোষ্ঠী হচ্ছে সাঁওতাল জনগোষ্ঠী, মুন্ডা জনগোষ্ঠী, এরা সব। তো বাকিরা সব বহিরাগত। যে আর্য সভ্যতা আমরা দেখছি, যারা আজকে দেশ শাসন করছে, যারা আজকে হিন্দু ধর্মের প্রচারক বা অন্যান্য অ-আদিবাসী ধর্মের প্রচারক বা ধর্মের অনুগামী, all are invaders. They are not at all indigenous people of this country. এখানকার দেশীয় মানুষ এরা নয়, এটা ইতিহাস বলছে, গবেষকরা বলছেন। তাহলে আজকে সাঁওতাল জাতির ধর্ম সারি ধরম কেন পৃথক কোড পাবে না? সেই যুক্তিতে আমরা আন্দোলন করছি। সিটিজেনশিপ অ্যামেন্ডমেন্ট অ্যাক্ট 2019 যেটা পাস হয়েছে, সেটাতে মাত্র ছয়খানা ধর্মকে মান্যতা দেওয়া হয়েছে। প্রতিবাদটা আমাদের ওখানেই। তাহলে ভারতবর্ষের বাকি ধর্মগুলো কি ধর্ম নয়? যেখানে বিদেশিদের ধর্ম, জৈন ধর্ম বিদেশিদের ধর্ম, পার্সিয়ান বিদেশিদের ধর্ম, সেগুলোকে যদি এখানে মান্যতা দেওয়া হয়, তা এখানকার যা ভূমিপুত্রদের ধর্ম, সেটাকে মান্যতা দেওয়া হবে না কেন? আমরা এই জায়গায় আমাদের মানুষকে জাগিয়ে তুলছি, আদিবাসী ভাই বোনদেরকে, সাঁওতাল ভাই বোনদেরকে আমরা এগিয়ে নিয়ে যাওয়ার আলোর পথে নিয়ে যাচ্ছি। আর কিছু স্বার্থান্বেষী লোক, যারা বিশ্বাসঘাতকের মতো আদিবাসী সমাজকে বিভ্রান্ত করেছে, বিভ্রান্ত করে চলেছে, তাদের বিরুদ্ধেও আমাদের কণ্ঠস্বরটা উঁচু তারে আমাদের মারতে হবে। কেননা আমাদের লড়াই ভেতরে বাইরে দু জায়গাতে। কারণ শত্রুর কোনো জাত নেই, শত্রুর কোনো পরিচয় নেই, ওদের একটাই পরিচয়, ওরা জাত শত্রু। ওরা ভালোটা বোঝে না। আমরা যখন সাঁওতালি ভাষা আন্দোলনে ছিলাম, তখনও সাঁওতালি ভাষা আন্দোলনে আমরা বাধা পেয়েছিলাম, সেই সব ব্যক্তিরা বাধা দিয়েছিল। কিন্তু আমরা সে পশ্চিমবঙ্গ বিধানসভায় যখন আমরা 2000 সালের 1 আগস্ট সাঁওতালিকে অষ্টম তফসিলে অন্তর্ভুক্ত করতে হবে, সেই বিলটাকে আমরা পাস করাতে পেরেছিলাম 1 August 2000 in West Bengal Assembly। সেটার জোরে 2003 সালের 22শে ডিসেম্বর আমরা ভারতের প্রধানমন্ত্রীর সাথে মুখোমুখি বসে আমরা যে আইন পাস করালাম এবং যে বিলটা আমাদের কথা অনুযায়ী 100 কনস্টিটিউশন অ্যামেন্ডমেন্ট বিল 2003 পাস হয় লোকসভাতে 338-0 ভোটে। তার জন্য আজকে সাঁওতাল জাতি মাথা উঁচু করে আজকে ভারতবর্ষে ঘুরে বেড়াচ্ছে, একটা মাত্র আদিবাসী ভাষা হিসেবে ভারতের জাতীয় ভাষা হিসেবে স্বীকৃতি পেয়েছে। সেই লড়াইয়ের অভিজ্ঞতা থেকে আমরা আজকে সারি ধরমকেও পশ্চিমবঙ্গ বিধানসভায় আমরা পাস করিয়েছি এবং কিছু স্বার্থান্বেষী মহল এটার বিরুদ্ধে প্রচার করছেন। লোকগুলোকে বলছে, পুরনো চিন্তাভাবনা ছাড়ুন, নতুন চিন্তাভাবনা আসুন। সাঁওতাল জাতিসত্তা রক্ষার যে ধর্মীয় বিধান, সেগুলোর বিরুদ্ধে কথা বলতে শুরু করেছেন এবং কিছু লোক তাদেরকে ফলো করছে অন্ধের মতো। এই অন্যায়কে যারা আবার প্রশ্রয় দিচ্ছে, প্রতিবাদ করছে না, তারাও কিন্তু সমান দায়ী। আমরা ছোটবেলায় ভাব সংস্মরণ করেছি, অন্যায় যে করে আর অন্যায় যে সহে, তব ঘৃণা তারে যেন তৃণ সম দহে। এই শিক্ষা কি আমাদের মধ্যে নেই? যে অন্যায়ভাবে লোককে ঠকাচ্ছে, লোককে বোকা বানাচ্ছে, 2 পয়সা দিয়ে তাদের মতামতকে পর্যন্ত কিনে নিচ্ছে, এবং কিছু লোক হলুদ সাংবাদিকতা করছে। হলুদ সাংবাদিকতাটা কি? আপনি একটা সংবাদপত্র চালান, একটা ইউটিউব চালান, আপনাকে আমি 2 পয়সা দিলাম, এবার আপনি আমার মতো করে কথা বলতে শুরু করেন। That is called yellow journalism. সেই ইয়েলো জার্নালিজম সাঁওতাল সমাজের মধ্যে ঢুকিয়ে দেওয়া হচ্ছে, লোভ লালসা ঢুকিয়ে দেওয়া হচ্ছে। যেভাবে মানুষকে আগে ধর্মান্তকরণ করা হতো, ঠিক সেইভাবে মানুষকে ধর্মান্তকরণের দিকে নিয়ে যাওয়া হচ্ছে। সারনা সাঁওতালদের ধর্মই নয়, কারণ সারনা শব্দটা আদিবাসীদের শব্দ হলেও সেটা মুন্ডা ভাষা থেকে ওই শব্দটার উৎপত্তি। ওরাওঁ ভাষাতেও সেটা পাওয়া যায়, কুড়ুখ ভাষাতে। কিন্তু সারনা সাঁওতালি ভাষাতত্ত্বে, সাঁওতালি শব্দ ভাণ্ডারে সারনা কোনো শব্দই নেই।